ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱡᱟᱦᱟᱸ ᱥᱟᱛᱟᱢ ᱤᱫᱤ ᱠᱟᱛᱮ, ᱛᱮᱦᱮᱧ ᱡᱟᱦᱟᱸ ᱵᱤᱥᱚᱭ ᱤᱫᱤ ᱠᱟᱛᱮ ᱢᱤᱫ ᱵᱟᱨ ᱠᱟᱛᱷᱟ ᱡᱟᱦᱟᱸᱧ ᱞᱟᱹᱭᱟ, ᱚᱱᱟ ᱫᱚ ᱦᱩᱭᱩᱜ ᱠᱟᱱᱟ ᱱᱤᱭᱟᱹ, ᱤᱧᱟᱹᱜ ᱥᱳᱥᱟᱞ ᱢᱤᱰᱤᱭᱟ ᱛᱟᱞᱟᱨᱮ ᱥᱮ ᱤᱭᱩᱴᱤᱭᱩᱵᱽ ᱨᱮ 100ᱴᱤ ᱥᱟᱵᱥᱠᱨᱟᱭᱵᱟᱨ ᱠᱚ ᱯᱟᱨᱚᱢ ᱟᱠᱟᱫᱼᱟ᱾ ᱤᱧ ᱯᱟᱦᱴᱟ ᱠᱷᱚᱱᱟᱜ ᱫᱷᱟᱨᱚᱱᱟ, ᱱᱩᱠᱩ 100ᱴᱤ ᱥᱟᱵᱥᱠᱨᱟᱭᱵᱟᱨ ᱯᱟᱨᱚᱢ ᱠᱷᱟᱹᱛᱤᱨ ᱤᱧ ᱯᱟᱦᱴᱟ ᱴᱷᱮᱡ ᱠᱷᱚᱱ ᱤᱧᱨᱮᱱ ᱥᱟᱵᱥᱠᱨᱟᱭᱵᱟᱨ ᱡᱟᱦᱟᱸ ᱛᱤᱱᱟᱹᱜ ᱦᱮᱱᱟᱜ ᱠᱚᱣᱟ, ᱡᱚᱛᱚ ᱠᱚᱜᱮ ᱤᱧ ᱯᱟᱦᱴᱟ ᱴᱷᱮᱡ ᱠᱷᱚᱡ ᱥᱟᱭ ᱥᱟᱭ ᱥᱟᱨᱦᱟᱣ᱾ ᱟᱯᱮᱭᱟᱜ ᱜᱚᱲᱚ, ᱟᱯᱮᱭᱟᱜ ᱢᱤᱫᱴᱮᱡ ᱥᱟᱯᱳᱨᱴ ᱵᱟᱝ ᱛᱟᱦᱮᱸ ᱞᱮᱱ ᱠᱷᱟᱡ ᱱᱤᱭᱟᱹ ᱯᱩᱭᱞᱟᱹ ᱥᱴᱮᱯ ᱯᱟᱹᱣᱲᱤ ᱵᱟᱭ ᱜᱤᱰᱤ ᱠᱮᱭᱟ ᱱᱤᱭᱟᱹ ᱪᱮᱱᱮᱞ᱾ ᱚᱱᱟ ᱠᱷᱟᱹᱛᱤᱨ ᱤᱧ ᱯᱟᱦᱴᱟ ᱴᱷᱮᱡ ᱠᱷᱚᱱᱟᱜ ᱟᱵᱟᱨ ᱫᱚᱦᱲᱟ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱟᱯᱮᱭᱟᱜ ᱱᱚᱝᱠᱟ ᱜᱮ ᱥᱟᱯᱳᱨᱴ ᱛᱟᱦᱮᱱ ᱢᱟ, ᱱᱚᱝᱠᱟ ᱜᱮ ᱤᱧ ᱪᱮᱛᱟᱱ, ᱱᱤᱭᱟᱹ ᱪᱮᱱᱮᱞ ᱪᱮᱛᱟᱱ ᱢᱤᱫᱴᱮᱡ ᱫᱩᱞᱟᱹᱲ ᱛᱟᱦᱮᱱ ᱢᱟ, ᱥᱟᱹᱜᱟᱹᱭ ᱛᱟᱦᱮᱱ ᱢᱟ᱾ ᱟᱨ ᱤᱧᱤᱧ ᱪᱮᱥᱴᱟᱭᱟ ᱟᱹᱠᱷᱤᱨ ᱫᱤᱱ ᱦᱤᱞᱳᱜ ᱱᱤᱭᱟᱹ ᱪᱮᱱᱮᱞ ᱠᱷᱚᱱᱟᱜ ᱵᱷᱟᱹᱜᱤ ᱵᱷᱟᱹᱜᱤ ᱠᱚᱱᱴᱮᱱᱴ ᱮᱢ ᱨᱮᱱᱟᱜ ᱤᱧ ᱨᱤᱠᱟᱹᱭᱟ᱾ ᱟᱨ ᱡᱮᱦᱮᱛᱩ ᱱᱤᱛᱚᱜ ᱫᱚ ᱢᱤᱫᱴᱮᱡ ᱠᱚᱢᱯᱤᱴᱤᱥᱚᱱ ᱨᱮᱱᱟᱜ ᱵᱟᱡᱟᱨ ᱦᱩᱭ ᱟᱠᱟᱱᱟ᱾ ᱯᱩᱭᱞᱩ ᱫᱚ ᱛᱟᱦᱮᱸ ᱠᱟᱱᱟ ᱪᱤᱠᱤ, ᱪᱤᱠᱤ ᱠᱤᱪᱷᱩᱧ ᱵᱟᱲᱟᱭ ᱠᱟᱱ ᱛᱟᱦᱮᱸᱫ᱾ ᱛᱚ ᱤᱧᱟᱹᱜ ᱢᱤᱫᱴᱮᱡ ᱫᱷᱟᱨᱚᱱᱟ ᱛᱟᱦᱮᱸ ᱠᱟᱱᱟ ᱡᱮ ᱤᱭᱩᱴᱤᱭᱩᱵᱽ ᱛᱟᱞᱟᱛᱮ ᱥᱮ ᱥᱳᱥᱟᱞ ᱢᱤᱰᱤᱭᱟ ᱛᱟᱞᱟᱨᱮ ᱟᱵᱚ ᱥᱟᱱᱛᱟᱲᱤ ᱯᱟᱹᱨᱥᱤ ᱦᱟᱨᱟ ᱵᱩᱨᱩᱭ ᱨᱮ ᱟᱵᱚ ᱪᱤᱠᱤ ᱨᱮᱱᱟᱜ ᱠᱤᱱᱛᱩ ᱢᱤᱫᱴᱮᱡ ᱟᱭᱢᱟ ᱢᱟᱨᱟᱝ ᱮᱱᱮᱢ ᱦᱮᱱᱟᱜᱼᱟ᱾ ᱛᱚ ᱱᱤᱭᱟᱹ ᱪᱤᱠᱤ ᱡᱩᱫᱤ ᱟᱵᱚ ᱡᱚᱛᱚ ᱦᱚᱲ ᱛᱟᱞᱟᱨᱮ ᱯᱟᱥᱱᱟᱣ ᱠᱚᱜᱼᱟ, ᱛᱟᱦᱞᱮ ᱟᱹᱰᱤ ᱥᱟᱱᱛᱟᱲᱤ ᱯᱟᱹᱨᱥᱤ ᱦᱟᱨᱟ ᱵᱩᱨᱩᱭ ᱨᱮ ᱢᱤᱫᱴᱮᱡ ᱵᱷᱟᱹᱞᱤ ᱮᱱᱮᱢᱮ ᱠᱟᱹᱢᱤᱭᱟ᱾ ᱟᱨ ᱱᱤᱛ ᱦᱚᱸ ᱠᱟᱹᱢᱤᱜ ᱠᱟᱱ ᱜᱮᱭᱟ᱾ 15 ᱛᱷᱮᱠᱮ 16ᱴᱤ ᱡᱟᱦᱟᱸᱭ ᱮᱯᱤᱥᱳᱰ ᱮ ᱧᱮᱞᱟ, ᱩᱱᱤ ᱫᱚ ᱪᱤᱠᱤ ᱫᱚ ᱵᱷᱟᱹᱜᱤ ᱢᱚᱡᱽ ᱮ ᱥᱮᱬᱟ ᱫᱟᱲᱮᱭᱟᱜᱼᱟ᱾ ᱱᱤᱭᱟᱹᱜᱮ ᱢᱮᱱ ᱨᱮᱱᱟᱜ ᱛᱟᱦᱮᱸ ᱠᱟᱱᱟ ᱠᱤᱪᱷᱩ, ᱮᱵᱚᱝ ᱥᱟᱱᱛᱟᱲᱤ ᱯᱟᱹᱨᱥᱤ ᱦᱟᱨᱟ ᱵᱩᱨᱩᱭ ᱨᱮ ᱜᱚᱲᱚ ᱵᱚᱱ ᱮᱢ ᱫᱟᱲᱮᱭᱟᱜᱼᱟ᱾ ᱱᱤᱭᱟᱹ ᱦᱩᱭᱱᱟ᱾ ᱟᱨ ᱫᱚᱥᱟᱨ ᱵᱤᱥᱚᱭ ᱫᱚ ᱛᱟᱦᱮᱸ ᱠᱟᱱᱟ, ᱠᱟᱹᱴᱤᱡ ᱠᱷᱚᱱ ᱜᱮ, ᱦᱩᱰᱤᱧ ᱠᱷᱚᱱ ᱜᱮ ᱢᱤᱫᱴᱮᱡ ᱮᱱᱮᱡ ᱥᱮᱨᱮᱧ ᱪᱮᱛᱟᱱ ᱢᱤᱫᱴᱮᱡ ᱫᱩᱞᱟᱹᱲ ᱛᱟᱦᱮᱸ ᱠᱟᱱᱟ᱾ ᱡᱟᱦᱟᱸ ᱟᱵᱚᱣᱟᱜ ᱞᱟᱠᱪᱟᱨ ᱥᱮᱨᱮᱧ ᱠᱚ ᱦᱮᱱᱟᱜᱼᱟ, ᱚᱱᱟ ᱪᱮᱛᱟᱱ ᱨᱮᱦᱚᱸ ᱥᱟᱶᱛᱮ ᱢᱚᱰᱟᱨᱱᱟᱜ ᱨᱮᱦᱚᱸ ᱢᱤᱫᱴᱮᱡ ᱱᱚᱝᱠᱟᱱ ᱫᱷᱟᱨᱚᱱᱟ ᱛᱟᱦᱮᱸ ᱠᱟᱱᱟ᱾ ᱚᱱᱟ ᱠᱷᱟᱹᱛᱤᱨ ᱠᱤᱵᱳᱨᱰ ᱥᱮᱬᱟ ᱫᱚ ᱮᱛᱚᱦᱚᱵ ᱦᱩᱭ ᱞᱮᱱᱟ᱾ ᱠᱤᱱᱛᱩ ᱡᱤᱭᱚᱱ ᱨᱮ ᱱᱟᱱᱟ ᱨᱚᱠᱚᱢ ᱦᱚᱭ ᱫᱟᱜ ᱢᱟ ᱛᱟᱦᱮᱱ ᱜᱮ, ᱚᱱᱟ ᱦᱚᱭ ᱫᱟᱜ ᱠᱷᱟᱹᱛᱤᱨ ᱠᱤᱪᱷᱩ ᱛᱟᱞᱟ ᱛᱟᱞᱟᱨᱮ ᱯᱨᱮᱠᱴᱤᱥ ᱵᱚᱱᱫᱚ ᱦᱩᱭ ᱞᱮᱱᱟ᱾ ᱠᱤᱱᱛᱩ ᱱᱤᱭᱟᱹ ᱢᱤᱫᱴᱮᱡ ᱥᱳᱥᱟᱞ ᱢᱤᱰᱤᱭᱟ ᱨᱮ ᱚᱰᱤᱭᱮᱱᱥ ᱧᱟᱢ ᱠᱟᱛᱮ ᱟᱨ ᱢᱤᱫᱴᱮᱡ ᱢᱚᱱᱮᱨᱮ ᱱᱚᱝᱠᱟ ᱢᱤᱫᱴᱮᱡ ᱡᱟᱜᱟᱣ ᱦᱮᱡ ᱮᱱᱟ ᱡᱮ ᱟᱨᱦᱚᱸ ᱱᱚᱝᱠᱟᱱ ᱮᱱᱮᱡ ᱥᱮᱨᱮᱧ ᱪᱮᱛᱟᱱ ᱢᱤᱫᱴᱮᱡ ᱨᱟᱹᱥᱠᱟᱹ ᱟᱨ ᱢᱤᱫᱴᱮᱡ ᱡᱟᱜᱟᱣ ᱮᱱᱟ᱾ ᱚᱱᱟ ᱫᱚ ᱦᱩᱭᱩᱜ ᱠᱟᱱᱟ ᱟᱯᱮ ᱠᱚᱣᱟᱜ ᱜᱚᱲᱚ, ᱟᱯᱮ ᱠᱚᱣᱟᱜ ᱮᱱᱮᱢ ᱠᱤᱱᱛᱩ ᱟᱭᱢᱟ ᱢᱟᱨᱟᱝ ᱢᱮᱱᱟᱜᱼᱟ᱾ ᱱᱚᱰᱮ ᱥᱳᱥᱟᱞ ᱢᱤᱰᱤᱭᱟ ᱨᱮ ᱠᱤᱱᱛᱩ ᱱᱤᱛᱚᱜ ᱟᱭᱢᱟ ᱟᱭᱢᱟ ᱦᱚᱲ ᱦᱮᱱᱟᱜ ᱠᱚᱣᱟ ᱧᱮᱞ ᱨᱮᱜᱮ, ᱟᱭᱢᱟ ᱟᱭᱢᱟ ᱢᱤᱫᱴᱮᱡ ᱱᱚᱰᱮ ᱟᱭᱢᱟ ᱢᱤᱫᱴᱮᱡ ᱚᱰᱤᱭᱮᱱᱥ ᱠᱚ ᱧᱟᱢᱚᱜ ᱠᱟᱱᱟ, ᱱᱤᱭᱟᱹ ᱢᱤᱫᱴᱮᱡ ᱢᱟᱨᱟᱝ ᱠᱟᱛᱷᱟ᱾ ᱟᱨ ᱮᱠᱮᱱ ᱢᱚᱪᱟᱛᱮ ᱥᱮᱨᱮᱧ ᱟᱨ ᱢᱤᱫᱴᱮᱡ ᱥᱴᱩᱰᱤᱭᱳ ᱨᱮ ᱥᱮᱨᱮᱧ ᱢᱤᱫᱴᱮᱡ ᱟᱭᱢᱟ ᱰᱤᱯᱷᱟᱨᱮᱱᱥ ᱜᱮᱭᱟ᱾ ᱢᱤᱫᱴᱮᱡ ᱥᱴᱩᱰᱤᱭᱳ ᱨᱮᱢ ᱥᱮᱨᱮᱧᱟ, ᱚᱱᱟᱨᱮ ᱢᱤᱫᱴᱮᱡ ᱵᱷᱟᱞᱤ ᱠᱚᱱᱴᱮᱱᱴ ᱮᱢ ᱜᱟᱱᱚᱜᱼᱟ, ᱟᱨ ᱢᱤᱫᱴᱮᱡ ᱱᱚᱝᱠᱟ ᱢᱚᱪᱟᱛᱮ ᱥᱮᱨᱮᱧ ᱫᱚ ᱥᱮᱨᱚᱠᱚᱢ ᱨᱟᱦᱟ ᱡᱩᱫᱤ ᱵᱟᱝ ᱛᱟᱦᱮᱱ ᱠᱷᱟᱡ ᱫᱚ ᱵᱟᱝ ᱜᱟᱱᱚᱜᱼᱟ᱾ ᱛᱚ ᱤᱧ ᱟᱹᱠᱷᱤᱨ ᱦᱤᱞᱳᱜ ᱢᱤᱫᱴᱮᱡ ᱱᱤᱭᱟᱹ ᱪᱮᱱᱮᱞ ᱠᱷᱚᱱᱟᱜ ᱱᱟᱯᱟᱭ ᱱᱟᱯᱟᱭ ᱠᱚᱱᱴᱮᱱᱴ ᱮᱢ ᱨᱮᱱᱟᱜ ᱤᱧ ᱨᱤᱠᱟᱹᱭᱟ᱾ ᱟᱨ ᱱᱤᱭᱟᱹ ᱠᱚ ᱛᱟᱺᱜᱤ ᱨᱮ ᱛᱟᱦᱮᱱ ᱛᱟᱵᱚᱱ ᱯᱮ᱾ ᱤᱧᱟᱹᱜ ᱢᱤᱫᱴᱮᱡ ᱫᱷᱟᱨᱚᱱᱟ, ᱱᱤᱭᱟᱹ ᱮᱯᱨᱤᱞ ᱥᱮᱠᱮᱱᱰ ᱩᱭᱤᱠ ᱥᱮᱫ ᱥᱴᱩᱰᱤᱭᱳ ᱵᱷᱟᱨᱥᱮᱱ ᱢᱤᱫᱴᱮᱡ ᱥᱮᱨᱮᱧ, ᱢᱚᱰᱟᱨᱱ ᱥᱮᱨᱮᱧ ᱤᱧ ᱨᱮᱠᱚᱨᱰ ᱨᱮᱱᱟᱜ ᱤᱧ ᱤᱪᱪᱷᱟᱹᱣ ᱟᱠᱟᱫᱼᱟ᱾ ᱛᱚ ᱱᱤᱭᱟᱹ ᱟᱯᱮ ᱥᱟᱵᱥᱠᱨᱟᱭᱵᱟᱨ ᱴᱷᱮᱡ ᱢᱮᱱ ᱡᱮ ᱱᱤᱭᱟᱹ ᱧᱮᱞ ᱛᱟᱵᱚᱱ ᱯᱮ᱾ ᱩᱫᱽᱜᱟᱹᱣ ᱠᱚ ᱮᱢ ᱠᱟᱣᱫᱤᱧᱟ, ᱩᱱᱠᱩ ᱫᱚᱠᱚ ᱦᱩᱭᱩᱜ ᱠᱟᱱᱟ ᱜᱟᱛᱮ ᱥᱟᱨᱠᱮᱞ ᱥᱮ ᱨᱤᱞᱮᱴᱤᱵᱷ ᱥᱟᱨᱠᱮᱞ ᱥᱮ ᱯᱚᱨᱤᱪᱤᱛᱚ ᱥᱟᱨᱠᱮᱞ ᱠᱷᱚᱱᱟᱜ ᱜᱮ ᱵᱮᱥᱤ ᱫᱚ ᱦᱮᱡ ᱦᱩᱭ ᱠᱟᱱᱟ᱾ ᱛᱚ ᱱᱩᱠᱩᱣᱟᱜ ᱜᱚᱲᱚ ᱥᱚᱯᱚᱦᱚᱫ ᱡᱩᱫᱤ ᱵᱟᱝ ᱛᱟᱦᱮᱸ ᱠᱚᱜᱼᱟ ᱥᱮ ᱟᱯᱮ ᱠᱚᱣᱟᱜ ᱜᱚᱲᱚ ᱥᱚᱯᱚᱦᱚᱫ ᱡᱩᱫᱤ ᱵᱟᱝ ᱛᱟᱦᱮᱸ ᱠᱚᱜᱼᱟ, ᱛᱚ ᱱᱚᱝᱠᱟ ᱢᱤᱫᱴᱮᱡ ᱫᱷᱟᱨᱚᱱᱟ ᱵᱟᱝ ᱦᱮᱡ ᱠᱚᱜᱼᱟ᱾ ᱛᱚ ᱡᱟᱦᱟᱸᱭ ᱠᱚᱣᱟᱜ ᱦᱚᱭᱛᱳ ᱞᱟᱭᱤᱠ ᱟᱨ ᱠᱚᱢᱮᱱᱴ ᱨᱮ ᱡᱟᱦᱟᱸᱭ ᱠᱚᱣᱟᱜ ᱧᱩᱛᱩᱢ ᱤᱧ ᱧᱮᱞ ᱧᱟᱢ ᱞᱮᱜᱼᱟ, ᱩᱱᱠᱩ ᱫᱚ ᱵᱷᱟᱹᱜᱤ ᱠᱚᱢᱮᱱᱴ ᱦᱚᱸᱠᱚ ᱠᱚᱢᱮᱱᱴ ᱠᱟᱫᱟ, ᱵᱷᱟᱹᱜᱤ ᱩᱫᱽᱜᱟᱹᱣ ᱦᱚᱸᱠᱚ ᱮᱢ ᱟᱠᱟᱱᱟ᱾ ᱩᱱᱠᱩ ᱫᱚ ᱯᱩᱭᱞᱟᱹ ᱛᱮᱫᱚᱧ ᱧᱮᱞᱮᱭᱟ, ᱩᱱ ᱧᱩᱛᱩᱢ ᱫᱚ ᱵᱟᱭ ᱧᱩᱢ ᱦᱟᱞᱟᱝ ᱞᱮᱜᱼᱟ ᱥᱮ ᱱᱚᱝᱠᱟᱱᱟᱜ ᱫᱚ ᱵᱟᱝ, ᱡᱚᱛᱚ ᱠᱚᱜᱮ ᱤᱧ ᱨᱮᱱ ᱥᱟᱵᱥᱠᱨᱟᱭᱵᱟᱨ ᱡᱚᱛᱚ ᱠᱚᱜᱮ ᱤᱧᱟᱹᱜ ᱯᱟᱦᱴᱟ ᱴᱷᱮᱱ ᱠᱷᱚᱱ ᱥᱟᱨᱦᱟᱣ᱾ ᱛᱚ ᱡᱟᱦᱟᱸᱭ ᱤᱧᱟᱹᱜ ᱜᱟᱛᱮ ᱥᱟᱨᱠᱮᱞ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱫᱚ ᱦᱩᱭᱩᱜ ᱠᱟᱱᱟ, ᱯᱩᱭᱞᱩ ᱫᱚ ᱟᱞᱮ ᱟᱹᱛᱩ ᱨᱮᱱ ᱜᱮ ᱠᱷᱩᱵ ᱥᱟᱯᱳᱨᱴ ᱮ ᱮᱢ ᱞᱮᱱᱟ᱾ ᱩᱱᱤ ᱫᱚ ᱦᱩᱭᱩᱜ ᱠᱟᱱᱟᱭ, ᱡᱚᱛᱚ ᱠᱚᱜᱮ ᱥᱚᱢᱟᱱ ᱛᱮᱠᱚ ᱥᱟᱯᱳᱨᱴ ᱠᱚ ᱮᱢ ᱠᱟᱣᱫᱤᱧᱟ᱾ ᱩᱱᱠᱩ ᱫᱚᱠᱚ ᱦᱩᱭᱩᱜ ᱠᱟᱱᱟ ᱟᱞᱮ ᱜᱟᱛᱮ ᱥᱟᱨᱠᱮᱞ ᱠᱷᱚᱱᱟᱜ ᱵᱚᱨᱩᱱ ᱢᱟᱨᱟᱱᱰᱤ, ᱵᱟᱹᱵᱩ, ᱥᱤᱫᱩ, ᱥᱟᱶᱛᱮ ᱟᱞᱮ ᱨᱤᱞᱮᱴᱤᱵᱷ ᱥᱚᱱᱟ ᱠᱷᱚᱱ ᱱᱤᱵᱮᱫᱤᱛᱟ ᱮᱱᱰ ᱛᱮᱭᱟᱝ ᱦᱚᱲ ᱛᱟᱦᱮᱸ ᱠᱟᱱᱟᱭ ᱦᱟᱨᱟᱫᱚᱱ ᱦᱮᱢᱵᱨᱚᱢ᱾ ᱟᱨ ᱱᱚᱛᱮ ᱵᱟᱨᱭᱟ ᱨᱩᱵᱤ ᱦᱮᱱᱟᱜ ᱠᱤᱱᱟᱹ, ᱢᱤᱫᱴᱮᱡ ᱫᱚ ᱨᱩᱵᱤ ᱵᱟᱥᱠᱮ ᱟᱨ ᱢᱤᱫᱴᱮᱡ ᱨᱩᱵᱤ ᱪᱤᱞᱤ ᱠᱟᱱᱟᱭ᱾ ᱟᱨ ᱱᱚᱛᱮ ᱛᱟᱦᱮᱸ ᱠᱟᱱᱟᱭ ᱵᱤᱥᱚᱭ, ᱦᱮᱸ, ᱟᱨ ᱢᱤᱫᱴᱮᱡ ᱜᱟᱛᱮ ᱥᱟᱨᱠᱮᱞ ᱠᱷᱚᱱᱟᱜ ᱛᱟᱦᱮᱸ ᱠᱟᱱᱟᱭ ᱯᱩᱨᱱᱤᱢᱟ᱾ ᱥᱟᱶᱛᱮ ᱢᱤᱫᱴᱤᱡ ᱥᱳᱥᱟᱞ ᱢᱤᱰᱤᱭᱟ ᱨᱮ ᱠᱤᱱᱛᱩ ᱩᱱᱤᱭᱟᱜ ᱵᱷᱮᱱᱛᱟ ᱧᱩᱛᱩᱢ ᱠᱷᱟᱹᱛᱤᱨ ᱵᱟᱹᱧ ᱩᱨᱩᱢ ᱫᱟᱲᱮᱭᱟᱫᱮ ᱛᱟᱦᱮᱸᱫ᱾ ᱱᱚᱛᱮ ᱦᱮᱱᱟᱭᱟ, ᱵᱤᱥᱚᱭᱟᱜ ᱠᱟᱛᱷᱟᱧ ᱞᱟᱹᱭ ᱠᱮᱜᱼᱟ, ᱵᱤᱥᱚᱭ ᱦᱚᱸ ᱵᱷᱟᱹᱜᱤ ᱥᱟᱯᱳᱨᱴ ᱮ ᱮᱢ ᱟᱠᱟᱱᱟ᱾ ᱟᱨᱚ ᱟᱭᱢᱟ ᱟᱭᱢᱟ ᱠᱚᱜᱮ ᱥᱟᱯᱳᱨᱴ ᱠᱚ ᱮᱢ ᱟᱠᱟᱣᱫᱤᱧᱟ, ᱦᱚᱭᱛᱳ ᱱᱚᱰᱮ ᱧᱩᱛᱩᱢ ᱵᱟᱹᱧ ᱫᱤᱥᱟᱹ ᱫᱟᱲᱮᱭᱟᱜ ᱠᱟᱱᱟ᱾ ᱡᱚᱛᱚ ᱠᱚᱜᱮ᱾ ᱟᱨ ᱢᱤᱫᱴᱮᱡ ᱵᱷᱟᱹᱜᱤ ᱠᱚᱢᱮᱱᱴ ᱮ ᱮᱢ ᱞᱮᱜᱼᱟ ᱪᱩᱲᱟᱹᱢᱩᱱᱤ ᱪᱤᱠᱤ, ᱩᱱᱤᱭᱟᱜ ᱯᱟᱲᱦᱟᱣ ᱠᱟᱛᱮ ᱟᱹᱰᱤ ᱱᱟᱯᱟᱭ ᱟᱹᱭᱠᱟᱹᱣ ᱞᱮᱱᱟ᱾ ᱟᱨ ᱡᱟᱦᱟᱸᱭ ᱠᱚ ᱯᱳᱭᱞᱳ ᱯᱮ ᱧᱮᱞᱮᱫ ᱠᱟᱱᱟ, ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱯᱨᱮᱥ ᱛᱟᱵᱚᱱ ᱯᱮ ᱱᱳᱴᱤᱯᱷᱤᱠᱮᱥᱚᱱ ᱧᱟᱢ ᱞᱟᱹᱜᱤᱫ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱫᱚᱢᱮ ᱠᱟᱛᱮ ᱥᱮᱭᱟᱨ ᱛᱟᱵᱚᱱ ᱯᱮ᱾ ᱢᱟ ᱛᱟᱦᱚᱞᱮ ᱛᱮᱦᱮᱧ ᱫᱚ ᱱᱚᱝᱠᱟ ᱜᱮ᱾ ᱡᱚᱛᱚ ᱠᱚᱜᱮ ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ᱾ ᱛᱮᱦᱮᱧ ᱤᱧᱟᱹᱜ ᱯᱟᱨᱥᱳᱱᱟᱞ ᱠᱟᱛᱷᱟ ᱥᱮᱭᱟᱨᱮᱫ ᱛᱟᱦᱮᱸᱫ, ᱚᱱᱟ ᱫᱚ ᱛᱮᱦᱮᱧ ᱱᱚᱰᱮ ᱜᱤᱧ ᱢᱩᱪᱟᱹᱫ ᱠᱮᱫᱟ᱾